ᱛᱮᱦᱮᱧ ᱫᱚ ᱛᱟᱵᱚᱱ ᱯᱩᱨᱟᱹ ᱥᱤᱛᱩᱝ ᱞᱮᱫ ᱛᱟᱦᱮᱱᱟ ᱟᱨ ᱛᱤᱱᱟᱹᱜ ᱥᱟᱯᱷᱟ ᱜᱮ ᱧᱮᱞᱚᱜ ᱠᱟᱱᱟ ᱫᱷᱟᱹᱨᱛᱤ ᱠᱚ᱾ ᱛᱚ ᱱᱚᱛᱮ ᱡᱟᱦᱟᱸ ᱚᱱᱮ ᱵᱩᱨᱩ ᱧᱮᱞᱚᱜ ᱠᱟᱱᱟ ᱱᱚᱛᱮ, ᱛᱚ ᱚᱱᱟ ᱦᱩᱭᱱᱟ, ᱚᱱᱛᱮ ᱨᱮ ᱛᱟᱨᱟᱬᱟ ᱠᱚ ᱢᱮᱱᱟᱜᱼᱟ, ᱪᱟᱹᱴᱟᱹᱱᱤ ᱥᱟᱹᱭ ᱠᱚ, ᱟᱨ ᱱᱚᱰᱮ ᱫᱚ ᱢᱮᱱᱟᱜᱼᱟ ᱟᱵᱚ ᱦᱩᱰᱤᱧ ᱴᱚᱞᱟ ᱜᱮ, ᱟᱨ ᱱᱚᱜᱼᱚ ᱱᱚᱛᱮ ᱢᱟ ᱟᱵᱚ ᱟᱹᱛᱩ᱾ ᱟᱹᱰᱤ ᱥᱟᱯᱷᱟ ᱧᱮᱞᱚᱜ ᱠᱟᱱᱟ ᱛᱮᱦᱮᱧ ᱫᱚ᱾ ᱟᱨ ᱱᱚᱛᱮ ᱨᱮ ᱜᱤᱫᱽᱨᱟᱹ ᱦᱚᱯᱚᱱ ᱠᱚᱠᱚ ᱮᱱᱮᱡ ᱡᱚᱝ ᱠᱟᱱᱟ ᱠᱚ᱾ ᱟᱨ ᱱᱚᱜᱼᱚ ᱱᱚᱛᱮ ᱦᱩᱭᱩᱜ ᱠᱟᱱᱟ, ᱚᱱᱮ ᱥᱠᱩᱞ ᱠᱚ ᱡᱟᱦᱟᱸ ᱧᱮᱞᱚᱜ ᱠᱟᱱᱟ, ᱚᱱᱟ ᱫᱚ ᱥᱠᱩᱞ ᱠᱟᱱᱟ᱾ ᱚᱱᱟ ᱫᱚ ᱠᱩᱞᱟᱹᱭ ᱵᱤᱨᱟᱹ᱾ ᱵᱩᱥᱩᱵ ᱛᱤᱱᱟᱹᱜ ᱜᱟᱱ ᱠᱚ ᱫᱩᱢᱯᱩ ᱡᱟᱨᱣᱟ ᱟᱠᱟᱜᱼᱟ᱾ ᱟᱨ ᱱᱚᱜᱼᱚ ᱱᱚᱰᱮ ᱡᱟᱦᱟᱸ ᱱᱚᱜᱼᱚᱭ ᱥᱤᱫᱷᱟᱹ ᱨᱮ ᱱᱚᱣᱟ ᱪᱟᱰᱨᱟ ᱰᱩᱝᱨᱤ ᱜᱮ, ᱪᱟᱰᱨᱟ ᱜᱮ ᱰᱩᱝᱨᱤ ᱡᱟᱦᱟᱸ ᱧᱮᱞᱚᱜ ᱠᱟᱱᱟ, ᱚᱱᱟ ᱫᱚ ᱫᱟᱣᱫᱟ ᱰᱩᱝᱨᱤ ᱠᱟᱱᱟ᱾ ᱚᱸᱰᱮ ᱞᱟᱹᱭᱟᱠᱚ ᱫᱟᱜ ᱥᱮᱛᱮᱧᱚᱜᱼᱟ ᱛᱤᱱᱟᱹᱜ ᱪᱮᱛᱟᱱ ᱠᱷᱚᱱᱟᱜ, ᱤᱧ ᱦᱚᱸ ᱛᱟᱵᱚᱱ ᱥᱩᱨ ᱠᱟᱛᱮᱫ ᱵᱟᱹᱧ ᱧᱮᱞ ᱟᱠᱟᱫᱼᱟ᱾ ᱚᱸᱰᱮ ᱥᱮᱱ ᱵᱟᱲᱟ ᱟᱠᱟᱱᱟᱹᱧ ᱛᱚ, ᱚᱱᱟ ᱥᱩᱨ ᱨᱮ ᱵᱟᱹᱧ ᱧᱮᱞ ᱟᱠᱟᱫᱟᱹᱧ᱾ ᱟᱨ ᱱᱚᱜᱼᱚ ᱱᱚᱛᱮ ᱦᱩᱭᱩᱜ ᱠᱟᱱᱟ, ᱱᱚᱰᱮ ᱯᱚᱥᱪᱤᱢ ᱥᱮᱱ ᱨᱮ, ᱱᱚᱰᱮ ᱫᱚ ᱪᱟᱸᱫᱚᱭ ᱦᱟᱹᱥᱩᱨᱚᱜᱼᱟ ᱱᱟᱦᱟᱜ ᱱᱚᱜᱼᱚ ᱱᱚᱛᱮ ᱨᱮ ᱟᱨ ᱠᱟᱹᱴᱤᱡ ᱠᱷᱟᱱᱚᱜ᱾ ᱟᱨ ᱚᱱᱟ ᱡᱟᱦᱟᱸ ᱵᱩᱨᱩ ᱧᱮᱞᱚᱜ ᱠᱟᱱᱟ, ᱚᱱᱛᱮ ᱨᱮ ᱢᱮᱱᱟᱜᱼᱟ ᱟᱛᱱᱟᱜ ᱵᱮᱰᱟ, ᱵᱩᱨᱩ ᱯᱟᱨᱚᱢ ᱠᱟᱛᱮᱫ ᱚᱱᱛᱮ ᱨᱮ ᱢᱮᱱᱟᱜᱼᱟ ᱟᱛᱱᱟᱜ ᱵᱮᱰᱟ᱾ ᱛᱚ ᱪᱟᱸᱫᱚ ᱫᱚ ᱱᱟᱦᱟᱜ ᱛᱟᱵᱚ ᱟᱹᱣᱨᱤ ᱦᱟᱹᱥᱩᱨᱚᱜᱼᱟᱭ, ᱦᱟᱹᱥᱩᱨᱚᱜ ᱪᱮᱛᱟᱱ ᱨᱮ ᱢᱮᱱᱟᱭᱟ᱾ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱞᱮ ᱢᱟ ᱱᱟᱦᱟᱜ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱟᱥᱟᱭᱟᱹᱧ ᱟᱯᱮ ᱠᱚᱦᱚᱸ ᱡᱚᱛᱚ ᱦᱚᱲ ᱱᱟᱯᱟᱭ ᱨᱮᱜᱮ ᱢᱮᱱᱟᱜ ᱯᱮᱭᱟ ᱟᱨ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱚ ᱡᱚᱛᱚ ᱫᱤᱱ ᱜᱮ ᱛᱟᱵᱚᱱ ᱚᱲᱟᱜ ᱠᱚᱨᱮ ᱜᱮ ᱵᱷᱤᱰᱤᱭᱳᱧ ᱵᱮᱱᱟᱣᱮᱫ ᱟᱹᱧ, ᱚᱱᱟ ᱚᱲᱟᱜ ᱠᱚᱨᱮᱱᱟᱜ ᱜᱤᱧ ᱧᱮᱞ ᱵᱟᱲᱟ ᱦᱚᱪᱚᱭᱮᱫ ᱵᱮᱱᱟᱹᱧ᱾ ᱛᱚ ᱱᱤᱛᱚᱝ ᱤᱧ ᱢᱤᱱᱟᱹᱧᱟ ᱱᱚᱛᱮ ᱵᱟᱲᱜᱮ ᱥᱮᱱ ᱨᱮ, ᱠᱷᱟᱹᱨᱟᱹᱭ ᱜᱚᱰᱟ ᱥᱮᱱ ᱨᱮ᱾ ᱛᱚ ᱱᱚᱛᱮ ᱨᱮ ᱜᱤᱫᱽᱨᱟᱹ ᱠᱚ ᱮᱱᱮᱡ ᱡᱚᱝ ᱠᱟᱱᱟ ᱠᱚ᱾ ᱛᱚ ᱱᱚᱛᱮ ᱨᱤᱧ ᱦᱮᱡ ᱟᱠᱟᱱᱟᱹᱧ ᱫᱟᱬᱟ ᱵᱟᱲᱟᱭ, ᱟᱨ ᱱᱚᱛᱮ ᱨᱮ ᱫᱟᱬᱟ ᱵᱟᱲᱟ ᱧᱚᱜ ᱠᱟᱛᱮ ᱱᱟᱦᱟᱜ ᱟᱨ ᱨᱩᱣᱟᱹᱲᱟᱵᱚᱱ ᱚᱲᱟᱜ ᱥᱮᱱ, ᱪᱚᱸᱫᱟ ᱵᱟᱲᱟᱭᱟᱵᱚᱱ ᱟᱨᱦᱚᱸ᱾ ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱟᱨ ᱩᱱᱠᱩ ᱜᱤᱫᱽᱨᱟᱹ ᱵᱚᱱ ᱧᱮᱞ ᱧᱚᱜ ᱠᱚᱣᱟ ᱪᱮᱫ ᱠᱚ ᱮᱱᱮᱡ ᱠᱟᱱᱟ ᱠᱚ᱾ ᱱᱚᱛᱮ ᱨᱮ ᱜᱤᱫᱽᱨᱟᱹ ᱦᱚᱯᱚᱱ ᱮᱱᱮᱡ ᱡᱚᱝ ᱠᱟᱱᱟ ᱠᱚ᱾ ᱛᱚ ᱩᱱᱠᱩ ᱵᱤᱴᱤ ᱛᱟᱠᱚ ᱠᱚ, ᱵᱟᱹᱵᱩ ᱜᱤᱫᱽᱨᱟᱹ ᱠᱚ ᱟᱹᱰᱤ ᱥᱟᱸᱜᱮᱭᱟᱠᱚ, ᱟᱨ ᱡᱚᱛᱚ ᱦᱩᱰᱤᱧ ᱦᱩᱰᱤᱧ ᱠᱚᱜᱮ᱾ ᱛᱚ ᱩᱱᱤ ᱢᱤᱫᱴᱤᱡ ᱜᱮ ᱞᱟᱹᱴᱩ ᱫᱷᱟᱨᱟᱭᱤᱡ ᱫᱚ, ᱱᱩᱭ ᱛᱟᱨᱟᱝ᱾ ᱛᱚ ᱱᱚᱛᱮ ᱜᱚᱰᱟ ᱥᱮᱫ ᱨᱮᱠᱚ ᱮᱱᱮᱡ ᱠᱟᱱᱟ, ᱠᱷᱟᱹᱨᱟᱹᱭ ᱜᱚᱰᱟ ᱱᱚᱣᱟ ᱫᱚ ᱢᱮᱛᱟᱜᱼᱟ ᱵᱚᱱ᱾ ᱛᱚ ᱱᱚᱛᱮ ᱨᱮᱠᱚ ᱮᱱᱮᱡ ᱡᱚᱝ ᱠᱟᱱᱟ ᱠᱚ᱾ ᱱᱚᱛᱮ ᱫᱚ ᱜᱟᱹᱰᱤ ᱢᱚᱴᱚᱨ ᱪᱮᱫ ᱦᱚᱸ ᱜᱮ ᱵᱟᱭ ᱦᱤᱡᱩᱜᱼᱟ, ᱚᱱᱟ ᱠᱷᱟᱹᱛᱤᱨ ᱱᱟᱦᱟᱜ ᱱᱚᱛᱮ ᱨᱮᱜᱮ ᱠᱚ ᱮᱱᱮᱡ ᱡᱚᱝ ᱠᱟᱱᱟ᱾ ᱪᱮᱫ ᱯᱮ ᱮᱱᱮᱡ ᱠᱟᱱᱟ ᱵᱟᱹᱵᱩ? ᱵᱟᱥᱠᱮᱴ᱾ ᱚ ᱦᱚᱸ, ᱩᱱᱠᱩ ᱛᱟᱠᱚ ᱵᱟᱥᱠᱮᱴ ᱫᱚ, ᱱᱩᱠᱩ ᱵᱟᱥᱠᱮᱴ ᱠᱚ ᱢᱮᱛᱟ ᱠᱚᱣᱟ? ᱟᱨ ᱵᱟᱥᱠᱮᱴ ᱵᱚᱞ ᱱᱩᱭ, ᱩᱱᱤ ᱞᱟᱹᱭ ᱫᱟᱭ, ᱵᱟᱭ ᱵᱟᱡᱟᱣ ᱞᱮᱜᱼᱟ᱾ ᱚᱱᱠᱟ ᱮᱱᱮᱡ ᱡᱚᱝ ᱠᱟᱱᱟ ᱠᱚ᱾ ᱟᱨ ᱜᱤᱫᱽᱨᱟᱹ ᱡᱚᱦᱚᱜ ᱢᱟ ᱮᱱᱮᱡ ᱜᱮ, ᱮᱱᱮᱡ ᱥᱟᱱᱟ ᱜᱮ᱾ ᱥᱠᱩᱞ ᱠᱷᱚᱱᱟᱜ ᱪᱷᱩᱴᱤᱭᱮᱱ ᱠᱷᱟᱱ ᱱᱚᱛᱮ ᱠᱚ ᱦᱤᱡᱩᱜᱼᱟ ᱫᱤᱱ ᱜᱮ, ᱱᱚᱰᱮ ᱠᱚ ᱮᱱᱮᱡ ᱵᱟᱲᱟ ᱧᱚᱜᱟ, ᱟᱨᱦᱚᱸ ᱥᱮᱱᱚᱜ ᱟᱠᱚ᱾ ᱤᱱᱠᱟᱹ ᱧᱩᱛ ᱫᱷᱟᱹᱵᱤᱡ ᱫᱚ ᱵᱟᱠᱚ ᱛᱟᱦᱮᱱᱟ, ᱛᱚ ᱟᱨ ᱠᱟᱹᱴᱤᱡ ᱧᱚᱜ ᱥᱮ ᱪᱟᱸᱫᱚ ᱠᱚ ᱦᱟᱹᱥᱩᱨᱮᱱ ᱠᱷᱟᱱ ᱥᱮᱱᱚᱜ ᱟᱠᱚ ᱚᱲᱟᱜ ᱛᱮ᱾ ᱟᱢ ᱫᱚ ᱪᱤᱞᱤ ᱧᱩᱛᱩᱢᱟᱢᱟ ᱵᱟᱹᱵᱩ? ᱦᱮᱸ? ᱛᱤᱱᱟᱹᱜ ᱨᱮᱢ ᱚᱞᱚᱜ ᱠᱟᱱᱟ? UKG᱾ ᱚᱠᱟᱨᱮᱢ ᱚᱞᱚᱜ ᱠᱟᱱᱟ? ᱦᱩᱰᱤᱧ ᱴᱚᱞᱟ᱾ ᱦᱩᱰᱤᱧ ᱴᱚᱞᱟ᱾ ᱥᱠᱩᱞ ᱧᱩᱛᱩᱢ ᱫᱚ ᱪᱮᱫ ᱛᱟᱯᱮ? ᱞᱟᱹᱭ ᱧᱚᱜ ᱢᱮ᱾ ᱵᱟᱨᱠᱤᱨᱟ ᱮᱠᱟᱰᱮᱢᱤ᱾ ᱪᱮᱫ? ᱵᱟᱨᱠᱤᱨᱟ ᱮᱠᱟᱰᱮᱢᱤ᱾ ᱵᱟ, ᱪᱮᱫ? ᱵᱟᱨᱠᱤᱨᱟ ᱮᱠᱟᱰᱮᱢᱤ᱾ ᱟᱪᱪᱷᱟ᱾ ᱟᱨ ᱟᱢ ᱫᱚ ᱵᱟᱹᱵᱩ? ᱟᱢ ᱫᱚ? ᱟᱠᱟᱥ᱾ ᱟᱠᱟᱥ? ᱢᱩᱨᱢᱩ᱾ ᱢᱩᱨᱢᱩ᱾ ᱦᱳᱭ᱾ ᱚᱠᱟᱨᱮᱢ ᱚᱞᱚᱜ ᱠᱟᱱᱟ? ᱠᱩᱫᱟᱢᱥᱟ᱾ ᱠᱩᱫᱟᱢᱥᱟ᱾ ᱥᱠᱩᱞ ᱧᱩᱛᱩᱢ? ᱥᱠᱩᱞ ᱧᱩᱛᱩᱢ ᱫᱚ ᱦᱤᱲᱤᱧ ᱠᱮᱜᱼᱟᱢ? ᱦᱤᱲᱤᱧ ᱠᱮᱜᱼᱟᱹᱧ᱾ ᱦᱮᱸ, ᱥᱠᱩᱞ ᱧᱩᱛᱩᱢ ᱦᱤᱲᱤᱧ ᱠᱮᱜᱼᱟ᱾ ᱛᱟᱯᱟᱝ ᱛᱟᱯᱟᱝ ᱵᱟᱝ ᱜᱮ, ᱦᱳᱭ᱾ ᱟᱪᱪᱷᱟ, ᱟᱞᱚᱯᱮ ᱛᱟᱯᱟᱝᱟ, ᱦᱳᱭ᱾ ᱮᱱᱮᱡ ᱡᱚᱝ᱾ ᱜᱩᱨᱤᱡ ᱠᱚᱧ ᱦᱟᱞᱟᱝ ᱛᱟᱨᱟᱭᱮᱫᱼᱟ ᱛᱟᱵᱚ ᱱᱚᱛᱮ ᱨᱮ, ᱟᱨ ᱱᱚᱜᱼᱚᱭ ᱜᱟᱢᱞᱟ ᱟᱹᱣᱨᱤᱧ ᱦᱟᱞᱟᱝ ᱮᱦᱚᱵᱟ᱾ ᱛᱚ ᱯᱟᱱᱛᱮ ᱯᱟᱱᱛᱮ ᱛᱤᱧ ᱥᱮᱱᱚᱜ ᱠᱟᱱᱟ, ᱜᱩᱨᱤᱡ ᱯᱟᱱᱛᱮ ᱦᱚᱸ ᱟᱹᱰᱤ ᱢᱩᱥᱠᱤᱞ ᱠᱟᱱᱟ᱾ ᱠᱟᱨᱚᱱ ᱱᱚᱛᱮ ᱠᱚ ᱟᱹᱜᱩ ᱞᱮᱫ ᱠᱚ ᱛᱟᱦᱮᱱ ᱰᱟᱹᱝᱨᱤ, ᱟᱫᱚ ᱚᱱᱠᱟᱛᱤᱧ ᱧᱮᱞ ᱵᱤᱰᱟᱹᱣᱮᱫ ᱟᱹᱧ᱾ ᱛᱮ ᱟᱲᱮ ᱞᱟᱛᱟᱨ ᱥᱮᱱ ᱨᱮ ᱢᱮᱱᱟᱜᱼᱟ, ᱦᱟᱸᱰᱮ ᱦᱟᱸᱰᱮ ᱧᱩᱨᱟ ᱱᱚᱰᱮ ᱦᱚᱸ᱾ ᱟᱬᱜᱚ ᱞᱮᱱ ᱜᱮᱵᱚᱱ᱾ ᱜᱚᱴᱟ ᱯᱟᱱᱛᱮ ᱯᱟᱱᱛᱮ ᱛᱮ ᱱᱤᱛᱚᱝ ᱮᱱᱟᱝ ᱤᱧ ᱧᱟᱢᱮᱜᱼᱟ᱾ ᱟᱨ ᱤᱱᱟᱹᱜ ᱢᱟᱨᱟᱝ ᱟᱜ ᱜᱟᱢᱞᱟᱧ ᱟᱹᱜᱩ ᱟᱠᱟᱫᱼᱟ, ᱱᱚᱣᱟ ᱨᱮᱦᱚᱸ ᱛᱤᱱᱟᱹᱜ ᱜᱟᱱᱤᱧ ᱦᱟᱞᱟᱝ ᱫᱟᱲᱮᱭᱟᱜ ᱠᱟᱱᱟ ᱪᱮ ᱱᱟᱦᱟᱜ ᱵᱟᱝᱟ᱾ ᱱᱚᱜᱼᱚᱭ ᱱᱤᱛᱚᱝ ᱜᱮᱠᱚ ᱤᱡ ᱟᱠᱟᱫᱼᱟ᱾ ᱱᱤᱛᱚᱝ ᱠᱚ ᱤᱫᱤ ᱠᱮᱫ ᱠᱚᱫᱚ ᱰᱟᱹᱝᱨᱤ, ᱩᱱᱠᱩ ᱠᱚ ᱤᱡ ᱦᱚᱴᱚ ᱟᱠᱟᱫᱼᱟ᱾ ᱟᱨ ᱴᱟᱺᱰᱤ ᱫᱤᱥᱚᱢ ᱥᱮᱱ ᱫᱚ ᱱᱚᱜᱼᱚᱭ ᱱᱚᱝᱠᱟ ᱜᱩᱨᱤᱡ ᱦᱟᱞᱟᱝ ᱠᱚ, ᱰᱟᱹᱝᱨᱤ ᱢᱟ ᱛᱟᱵᱚᱱ ᱵᱟᱹᱱᱩᱜ ᱠᱚᱣᱟ, ᱜᱩᱨᱤᱡ ᱦᱟᱞᱟᱝ ᱠᱚ ᱯᱟᱲᱟᱜ ᱠᱟᱱᱟ᱾ ᱟᱨ ᱜᱟᱯᱟ ᱢᱟ ᱱᱟᱦᱟᱜ ᱜᱩᱨᱩᱵᱟᱨ ᱠᱟᱱᱟ, ᱛᱚ ᱚᱱᱟ ᱠᱷᱟᱹᱛᱤᱨ ᱢᱮᱱᱮᱫ ᱟᱹᱧ ᱡᱟᱦᱟᱸ ᱛᱤᱱᱟᱹᱜ ᱜᱮ ᱢᱤᱫ ᱵᱟᱨ ᱪᱟᱯᱟᱜ ᱯᱟᱪᱷᱮᱱ ᱧᱟᱢᱚᱜ ᱠᱷᱟᱱᱚᱜ ᱤᱫᱤ ᱛᱟᱨᱟᱭ, ᱦᱳᱭ, ᱯᱟᱱᱛᱮ ᱟᱹᱜᱩᱭᱟᱹᱧ᱾ ᱤᱱᱟᱹᱛᱮ ᱜᱩᱨᱤᱡ ᱵᱟᱲᱟᱭᱟᱵᱚᱱ᱾ ᱚᱱᱟᱛᱮ ᱢᱟᱲᱟᱝ ᱥᱮᱫ ᱵᱚᱱ ᱧᱮᱞ ᱵᱤᱰᱟᱹᱣ ᱞᱮᱜᱮ ᱟᱨ ᱛᱤᱱᱟᱹᱜ ᱜᱟᱱ ᱧᱟᱢᱚᱜ ᱠᱟᱱᱟ ᱪᱮ ᱱᱟᱦᱟᱜ ᱵᱟᱝ ᱜᱮ᱾ ᱟᱨ ᱱᱮᱛᱟᱨ ᱢᱟ ᱩᱱᱫᱤᱱ ᱞᱮᱠᱟ ᱢᱮᱨᱚᱢ ᱰᱟᱹᱝᱨᱤ ᱠᱚᱢᱟ ᱵᱟᱵᱚᱱ ᱫᱚᱦᱚᱭᱮᱫ ᱠᱚᱣᱟ ᱚᱱᱠᱟ, ᱛᱚ ᱚᱱᱟ ᱠᱷᱟᱹᱛᱤᱨ ᱜᱩᱨᱤᱡ ᱦᱚᱸ ᱱᱚᱜᱼᱚ ᱱᱚᱝᱠᱟ ᱢᱩᱥᱠᱤᱞ ᱠᱟᱱᱟ᱾ ᱜᱩᱨᱤᱡ ᱡᱮᱠᱷᱟ ᱜᱩᱨᱤᱡ ᱦᱚᱸ ᱜᱮ ᱵᱟᱭ ᱧᱟᱢᱚᱜ ᱠᱟᱱᱟ, ᱜᱩᱨᱤᱡ ᱵᱟᱲᱟ ᱡᱮᱠᱷᱟ ᱦᱚᱸ᱾ ᱛᱚ ᱱᱚᱝᱠᱟ ᱜᱮ ᱯᱟᱱᱛᱮ ᱡᱟᱣᱨᱟ ᱢᱤᱫ ᱫᱤᱱ ᱨᱮᱢᱟ ᱵᱟᱭ ᱧᱟᱢᱚᱜ ᱠᱟᱱᱟ, ᱩᱱᱟᱹᱜ ᱰᱷᱮᱨ ᱢᱟ ᱵᱟᱢ ᱦᱟᱞᱟᱝ ᱫᱟᱲᱮᱭᱟᱜᱼᱟ᱾ ᱛᱚ ᱛᱮᱦᱮᱧ, ᱦᱳᱭ, ᱦᱚᱞᱟ ᱢᱟᱦᱫᱮᱨ ᱠᱚᱨᱮ ᱠᱷᱚᱱᱟᱜ ᱱᱟᱦᱟᱜ ᱚᱱᱠᱟ ᱜᱩᱨᱩᱵᱟᱨ ᱥᱮᱴᱮᱨᱚᱜ ᱠᱷᱟᱱ, ᱟᱨ ᱵᱟᱠᱷᱟᱱ ᱵᱟᱝ ᱨᱮᱦᱚᱸ, ᱜᱩᱨᱩᱵᱟᱨ ᱵᱟᱝ ᱨᱮᱦᱚᱸ, ᱱᱚᱝᱠᱟ ᱜᱮ ᱯᱟᱱᱛᱮ ᱡᱟᱣᱨᱟ ᱛᱮᱦᱮᱧ ᱢᱤᱫ ᱪᱟᱯᱟᱜ, ᱜᱟᱯᱟ ᱢᱤᱫ ᱪᱟᱯᱟᱜ ᱜᱟᱱ, ᱚᱱᱠᱟ ᱚᱱᱠᱟᱛᱮ ᱴᱩᱠᱩᱡ ᱨᱮᱞᱮ ᱡᱟᱣᱟ ᱡᱟᱣᱨᱟ ᱠᱟᱜ ᱠᱟᱱᱟ᱾ ᱛᱟᱨᱯᱚᱨᱮ ᱡᱟᱦᱟᱸ ᱛᱤᱥ ᱜᱩᱨᱤᱡ ᱥᱟᱱᱟ ᱞᱮᱭᱟ, ᱩᱱ ᱡᱚᱦᱚᱜ ᱛᱟᱭᱚᱢ ᱫᱚ ᱤᱱᱟᱹ ᱚᱱᱟ ᱡᱟᱣᱟ ᱜᱩᱨᱤᱡ ᱛᱮᱜᱮ ᱜᱩᱨᱤᱡ ᱵᱟᱲᱟ ᱦᱩᱭᱩᱜ ᱠᱟᱱᱟ᱾ ᱜᱩᱨᱤᱡ ᱵᱟᱲᱟ ᱩᱱᱟᱹᱜ ᱢᱩᱥᱠᱤᱞ ᱠᱟᱱᱟ᱾ ᱟᱨ ᱱᱚᱜᱼᱚ ᱱᱚᱝᱠᱟ ᱟᱹᱛᱩ ᱫᱤᱥᱚᱢ ᱥᱮᱱ ᱨᱮᱫᱚ ᱡᱚᱛᱚᱣᱟᱜ ᱠᱟᱹᱢᱤ ᱯᱟᱲᱟᱜ ᱵᱟᱝᱛᱮ ᱜᱩᱨᱤᱡ ᱦᱟᱞᱟᱝ ᱦᱚᱸ, ᱜᱩᱨᱤᱡ ᱠᱚ, ᱦᱳᱭ, ᱜᱩᱨᱤᱡ ᱦᱟᱞᱟᱝ ᱦᱚᱸ ᱜᱮ, ᱟᱨ ᱚᱱᱟ ᱥᱟᱶᱛᱮ ᱚᱲᱟᱜ ᱨᱮᱱᱟᱜ ᱢᱟᱢ ᱠᱟᱹᱢᱤ ᱜᱮᱭᱟ, ᱟᱨ ᱚᱱᱠᱟ ᱜᱩᱨᱤᱡ ᱯᱟᱱᱛᱮᱭᱟᱛᱮᱱ ᱜᱩᱨᱤᱡ ᱯᱟᱲᱟᱜ ᱠᱟᱱᱟ᱾ ᱱᱚᱜᱼᱚᱭ ᱵᱟᱹᱭᱦᱟᱹᱲ ᱡᱟᱭᱜᱟ ᱛᱮ ᱟᱹᱰᱤ ᱢᱟᱨᱟᱝ ᱛᱤᱧ ᱫᱟᱬᱟ ᱠᱮᱫ ᱨᱮᱦᱚᱸ ᱜᱟᱢᱞᱟ ᱜᱮ ᱟᱹᱣᱨᱤᱧ ᱯᱮᱨᱮᱡᱟ᱾ ᱱᱚᱛᱮ ᱜᱚᱴᱟ ᱴᱟᱺᱰᱤ ᱴᱟᱜ ᱴᱟᱜ ᱜᱮᱭᱟ᱾ ᱱᱚᱰᱮ ᱟᱲᱮ ᱨᱮ ᱜᱟᱢᱞᱟ ᱫᱚᱧ ᱫᱚᱦᱚ ᱟᱠᱟᱫ ᱠᱚᱢ ᱫᱷᱟᱨᱟ, ᱟᱨ ᱛᱤᱱᱟᱹᱜ ᱫᱤᱯᱤᱞ ᱠᱟᱜ ᱟᱹᱧ ᱢᱮᱱᱮᱫ, ᱱᱤᱭᱟᱹ ᱥᱩᱨ ᱠᱚᱨᱮᱱᱟᱜ ᱫᱚᱧ ᱧᱮᱞ ᱧᱟᱢ ᱠᱷᱟᱱ ᱚᱸᱰᱮᱧ ᱛᱩᱞ ᱟᱹᱜᱩᱭᱟ ᱜᱟᱢᱞᱟ᱾ ᱟᱨ ᱟᱵᱚ ᱦᱳᱭ ᱵᱟᱲᱜᱮ ᱞᱟᱛᱟᱨ ᱞᱟᱛᱟᱨ ᱛᱮᱢᱟ ᱚᱱᱠᱟ ᱛᱮᱢᱟ ᱦᱚᱲ ᱜᱩᱨᱤᱡ ᱠᱚᱜᱮ ᱧᱟᱢᱚᱜ ᱠᱟᱱᱟ, ᱟᱨ ᱱᱚᱣᱟ ᱵᱟᱹᱫᱽ ᱥᱮᱱᱤᱧ ᱟᱬᱜᱚᱭᱮᱱᱟ, ᱱᱚᱛᱮ ᱢᱟ ᱵᱟᱭ ᱧᱟᱢᱚᱜ ᱠᱟᱱᱟ᱾ ᱦᱟᱞᱟᱝ ᱦᱚᱲ ᱦᱚᱸ ᱩᱱᱟᱹᱜ ᱥᱟᱸᱜᱮ ᱫᱚ, ᱡᱚᱛᱚ ᱜᱮᱢ ᱦᱟᱞᱟᱝᱟ, ᱡᱚᱛᱚ ᱜᱮ ᱱᱮᱛᱟᱨ ᱢᱟ ᱦᱳᱭ ᱱᱟᱦᱟᱜ, ᱠᱟᱰᱟ ᱰᱟᱹᱝᱨᱤ ᱢᱟ ᱚᱠᱚᱭ ᱨᱮᱱ ᱦᱚᱸ ᱜᱮ ᱚᱱᱠᱟ ᱢᱟ ᱵᱟᱹᱱᱩᱜ ᱠᱚᱣᱟ, ᱟᱨ ᱟᱵᱚ ᱴᱷᱮᱱ ᱢᱟ ᱵᱟᱹᱱᱩᱜ ᱩᱛᱟᱹᱨ ᱠᱚᱜᱮᱭᱟ ᱥᱟᱱᱛᱟᱲ ᱨᱮᱱ ᱢᱟ, ᱵᱟᱨ ᱯᱮ ᱚᱲᱟᱜ ᱜᱮ ᱢᱮᱱᱟᱜ ᱠᱚᱣᱟ᱾ ᱠᱷᱟᱹᱞᱤ ᱜᱟᱹᱲ ᱨᱮᱱ ᱜᱮ ᱡᱟᱦᱟᱸ, ᱠᱷᱟᱹᱞᱤ ᱩᱱᱠᱩ ᱨᱮᱱ ᱧᱮᱞ ᱠᱮᱫ ᱠᱚ ᱠᱷᱟᱱ ᱞᱮ ᱟᱲᱟᱜ, ᱤᱱᱟᱹ ᱛᱟᱭᱚᱢ ᱦᱟᱹᱱᱤ ᱦᱚᱸᱭ ᱡᱮᱛᱮ ᱵᱮᱲᱟ ᱠᱚ ᱟᱲᱟᱜ ᱠᱚᱣᱟ ᱠᱚ, ᱩᱱ ᱡᱚᱦᱚᱜ ᱠᱷᱟᱹᱨᱟᱹᱭ ᱥᱮᱱ ᱛᱮ, ᱦᱳᱭ, ᱚᱠᱟ ᱥᱮᱱ ᱛᱮ ᱱᱟᱦᱟᱜ ᱠᱚ ᱟᱲᱟᱜ ᱠᱚᱣᱟ, ᱠᱷᱟᱹᱨᱟᱹᱭ ᱥᱮᱱ ᱵᱟᱠᱷᱟᱱ ᱦᱟᱸᱜ ᱠᱩᱞᱦᱤ ᱥᱮᱱ ᱛᱮ᱾ ᱛᱚ ᱤᱱᱟᱹ ᱥᱚᱢᱚᱭ ᱫᱚ ᱚᱱᱛᱮ ᱨᱮᱢ ᱚᱰᱚᱠ ᱠᱚᱜ ᱠᱟᱱᱟ ᱯᱟᱪᱷᱮᱱ ᱠᱚ᱾ ᱛᱚ ᱯᱟᱱᱛᱮ ᱵᱟᱲᱟ ᱧᱚᱜ ᱞᱮᱜᱤᱧ ᱛᱟᱵᱚᱱ ᱜᱟᱢᱞᱟ ᱫᱚ, ᱦᱟᱱᱮ ᱛᱟᱭᱚᱢ ᱥᱮᱫ ᱨᱤᱧ ᱵᱟᱹᱜᱤ ᱦᱚᱴᱚ ᱟᱫ ᱨᱮᱧ, ᱦᱟᱯᱮᱧ ᱧᱮᱞ ᱴᱷᱤᱠ ᱞᱮᱜᱮ᱾ ᱫᱤᱯᱤᱞ ᱠᱟᱜ ᱢᱮ ᱠᱷᱟᱱ ᱟᱹᱲᱤᱥ ᱪᱟᱵᱟᱭᱮᱱᱟᱹᱧ᱾ ᱵᱟᱭ ᱧᱟᱢᱚᱜ ᱠᱟᱱ ᱫᱚ᱾ ᱟᱨ ᱛᱤᱱᱟᱹᱜ ᱢᱟᱨᱟᱝ ᱡᱟᱭᱜᱟ ᱛᱤᱧ ᱧᱮᱞ ᱵᱤᱰᱟᱹᱣ ᱧᱚᱜᱟ ᱮᱱᱟᱝ ᱱᱚᱝᱠᱟ ᱛᱮᱠᱚ ᱟᱹᱜᱩ ᱞᱮᱫ ᱠᱚᱫᱚ ᱱᱟᱦᱟᱜ, ᱚᱱᱟ ᱡᱟᱭᱜᱟ ᱥᱮᱱ ᱛᱤᱧ ᱫᱟᱲᱟᱢ ᱪᱟᱞᱟᱣ ᱵᱤᱰᱟᱹᱜᱼᱟ᱾ ᱛᱚ ᱢᱮᱱᱟᱜ ᱠᱷᱟᱱ ᱢᱟ ᱱᱟᱦᱟᱜ ᱱᱟᱯᱟᱭ ᱠᱟᱛᱷᱟ ᱜᱮ, ᱟᱨ ᱡᱩᱫᱤ ᱵᱟᱹᱱᱩᱜ ᱠᱷᱟᱱ ᱢᱟ ᱨᱩᱣᱟᱹᱲᱟᱵᱚᱱ, ᱵᱟᱠᱷᱟᱱ ᱦᱟᱱᱛᱮ ᱧᱤᱫᱟᱹ ᱩᱛᱟᱹᱨᱚᱜᱼᱟ ᱯᱟᱱᱛᱮ ᱯᱟᱱᱛᱮ ᱛᱮ᱾ ᱛᱚ ᱱᱚᱰᱮ ᱜᱮ ᱱᱟᱦᱟᱜ ᱵᱚᱱ ᱢᱩᱪᱟᱹᱫ ᱠᱟᱜ ᱠᱟᱱᱟ, ᱟᱨ ᱛᱤᱱᱨᱮ ᱛᱟᱵᱚᱱᱤᱧ ᱨᱩᱣᱟᱹᱲ ᱠᱟᱱᱟ ᱱᱟᱦᱟᱜ ᱟᱨ ᱠᱟᱹᱡ ᱧᱮᱞ ᱧᱚᱜᱟᱹᱧ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱫᱷᱟᱨᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚ, ᱠᱚᱢᱮᱱᱴ ᱠᱟᱛᱮ ᱞᱟᱹᱭ ᱯᱮ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱧᱚᱜ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱜᱩᱨᱤᱡ ᱦᱟᱞᱟᱝ ᱦᱟᱞᱟᱝ ᱠᱷᱟᱹᱞᱤ ᱢᱩᱥᱠᱤᱞ ᱜᱤᱧ ᱵᱩᱡᱷᱟᱹᱣ ᱪᱟᱵᱟ ᱠᱮᱜᱼᱟ᱾ ᱜᱟᱢᱞᱟ ᱦᱚᱸ ᱵᱟᱹᱧ ᱯᱮᱨᱮᱡ ᱞᱮᱫ ᱫᱚ, ᱤᱧ ᱢᱮᱱᱮᱫ ᱱᱟᱦᱟᱜ ᱛᱟᱞᱟ ᱜᱟᱢᱞᱟ ᱜᱟᱱᱤᱧ ᱧᱟᱢ ᱠᱷᱟᱱ ᱵᱮᱨᱮᱞᱟᱜ ᱠᱚ ᱨᱚᱦᱚᱲᱟᱜ ᱠᱚᱛᱮ ᱢᱤᱫ ᱜᱟᱢᱞᱟᱧ ᱟᱹᱜᱩᱭᱟ, ᱛᱚ ᱵᱟᱭ ᱧᱟᱢ ᱞᱮᱱᱟ᱾ ᱟᱨ ᱱᱮᱜᱼᱮ ᱱᱤᱱᱟᱹᱜ ᱛᱟᱵᱚᱱᱤᱧ ᱦᱟᱞᱟᱝ ᱧᱟᱢ ᱠᱮᱜᱼᱟ᱾ ᱞᱟᱛᱟᱨ ᱨᱮᱫᱚ ᱛᱤᱱ ᱠᱚᱢ ᱫᱷᱟᱨᱟ ᱵᱮᱨᱮᱞᱟᱜ ᱢᱮᱱᱟᱜᱼᱟ, ᱟᱨ ᱪᱮᱛᱟᱱ ᱨᱮ ᱱᱩᱠᱩ ᱠᱚᱫᱚ ᱨᱚᱦᱚᱲ ᱨᱚᱦᱚᱲ ᱧᱚᱜ ᱜᱮᱭᱟ ᱠᱚ, ᱛᱟᱥᱮ ᱧᱚᱜ ᱞᱮᱠᱚ ᱠᱷᱟᱱ ᱨᱚᱦᱚᱲᱟᱜ ᱠᱚ ᱴᱷᱮᱠᱟᱣ ᱠᱚ ᱜᱟᱱᱚᱜᱼᱟ᱾ ᱟᱨ ᱟᱵᱚ ᱴᱟᱺᱰᱤ ᱫᱤᱥᱚᱢ ᱥᱮᱱ ᱢᱟ ᱜᱩᱨᱤᱡ ᱜᱮᱢ ᱜᱚᱭᱴᱷᱟᱭᱟ, ᱴᱷᱮᱠᱟᱣᱟᱢ ᱚᱱᱟ ᱜᱮᱢ ᱥᱟᱦᱟᱱᱟ᱾ ᱛᱚ ᱚᱱᱟ ᱠᱷᱟᱹᱛᱤᱨ ᱨᱚᱦᱚᱲᱟᱜ ᱵᱮᱨᱮᱞᱟᱜ ᱡᱚᱛᱚᱣᱟᱜ ᱤᱧ ᱤᱫᱤ ᱠᱟᱜ ᱠᱟᱱᱟ᱾ ᱵᱮᱨᱮᱞᱟᱜ ᱛᱮᱫᱚ ᱜᱩᱨᱤᱡᱟᱹᱧ ᱟᱨ ᱨᱚᱦᱚᱲᱟᱜ ᱛᱮᱫᱚ ᱡᱟᱦᱟᱸ ᱠᱚ ᱴᱷᱮᱠᱟᱣ ᱜᱟᱱᱚᱜᱼᱟ ᱚᱱᱟ ᱫᱚ ᱴᱷᱮᱠᱟᱣᱟᱹᱧ, ᱟᱨ ᱡᱟᱦᱟᱸ ᱠᱚ ᱱᱚᱥᱚᱢ ᱫᱷᱟᱨᱟ ᱜᱮᱭᱟ ᱚᱱᱟ ᱫᱚ ᱛᱟᱥᱮ ᱨᱚᱦᱚᱲ ᱧᱚᱜ ᱠᱟᱛᱮ ᱴᱷᱮᱠᱟᱣ ᱦᱩᱭᱩᱜᱼᱟ᱾ ᱛᱚ ᱱᱚᱜᱼᱚ ᱱᱚᱝᱠᱟ ᱥᱟᱦᱟᱱ ᱠᱚ ᱯᱟᱱᱛᱮ ᱦᱩᱭᱩᱜ ᱠᱟᱱᱟ᱾ ᱞᱟᱛᱟᱨ ᱞᱟᱛᱟᱨ ᱛᱮ ᱯᱩᱨᱟᱹ ᱜᱩᱰᱩ ᱠᱚ ᱡᱚᱢ ᱟᱠᱟᱫ, ᱱᱚᱜᱼᱚᱭ ᱪᱮᱫ ᱞᱮᱠᱟ ᱠᱚ ᱦᱮᱦᱮᱞ ᱟᱠᱟᱜᱼᱟ᱾ ᱞᱟᱹᱭ ᱱᱚᱰᱮᱢ ᱞᱟ ᱞᱮᱠᱷᱟᱱ ᱦᱚᱸ ᱢᱤᱫ ᱜᱟᱢᱞᱟ ᱜᱟᱱ ᱦᱩᱲᱩ ᱫᱚᱢ ᱧᱟᱢᱟ᱾ ᱟᱨ ᱪᱮᱫ ᱫᱟᱨᱮ ᱦᱚᱸ ᱵᱟᱹᱱᱩᱜ ᱩᱛᱟᱹᱨ ᱟᱹᱱᱤᱡ, ᱱᱚᱜᱼᱚᱭ ᱯᱩᱨᱟᱹ ᱴᱟᱺᱰᱤ ᱴᱟᱜ ᱴᱟᱜ᱾ ᱛᱚ ᱱᱚᱛᱮ ᱨᱮᱜᱮ ᱵᱚᱱ ᱢᱩᱪᱟᱹᱫ ᱠᱟᱜ ᱠᱟᱱᱟ, ᱟᱨ ᱢᱩᱪᱟᱹᱫ ᱨᱮ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ ᱡᱚᱦᱟᱨ ᱜᱮ᱾